ᱛᱚᱵᱮ ᱠᱚᱲᱟ ᱠᱚ, ᱟᱯᱮ ᱢᱤᱫ ᱡᱩᱨᱤᱯᱟᱹᱨᱤ ᱦᱚᱲ ᱟᱱᱟᱜ ᱠᱚᱲᱟ ᱠᱚ ᱠᱩᱲᱤ ᱠᱚ ᱥᱟᱶ ᱤᱧ ᱥᱟᱣᱟᱞ ᱞᱮᱫ ᱯᱮᱭᱟ, ᱟᱹᱠᱷᱤᱨ ᱱᱤᱭᱟᱹ ᱵᱷᱤᱰᱤᱭᱳ ᱧᱮᱞ ᱠᱟᱛᱮ ᱟᱯᱮ ᱪᱮᱫ ᱥᱤᱠᱷᱱᱟᱹᱛ ᱯᱮ ᱧᱟᱢ ᱠᱮᱫᱟ, ᱪᱮᱫ ᱵᱩᱡᱷᱟᱹᱣ ᱯᱮ ᱧᱟᱢ ᱠᱮᱫᱟ, ᱭᱟ ᱯᱷᱤᱨ ᱱᱤᱭᱟᱹ ᱥᱮᱨᱮᱧ ᱨᱮᱱᱟᱜ ᱢᱟᱱᱮ ᱪᱮᱫ ᱠᱟᱱᱟ? ᱛᱚ ᱟᱯᱮ ᱱᱤᱭᱟᱹ ᱵᱷᱤᱰᱤᱭᱳ ᱨᱮᱯᱮ ᱧᱮᱞ ᱠᱮᱫ ᱜᱮᱭᱟ, ᱩᱱᱠᱤᱱ ᱟᱡ ᱨᱮᱱ ᱵᱟᱵᱟ ᱦᱚᱲ ᱚᱠᱟ ᱞᱮᱠᱟ ᱦᱟᱺᱰᱤ ᱯᱟᱹᱣᱨᱟᱹ ᱧᱩ ᱠᱟᱛᱮ ᱟᱡ ᱨᱮᱱ ᱟᱭᱳ ᱦᱚᱲᱮ ᱞᱟᱜᱟ ᱩᱰᱩᱝ ᱜᱮᱭᱟ, ᱡᱷᱚᱜᱽᱲᱟ ᱛᱟᱯᱟᱢ ᱠᱟᱛᱮ ᱜᱤᱫᱽᱨᱟᱹ ᱥᱟᱶ ᱠᱚ ᱞᱟᱜᱟ ᱩᱰᱩᱝᱮᱫ ᱠᱚᱣᱟ᱾ ᱛᱚ ᱚᱱᱟᱛᱮ ᱱᱤᱭᱟᱹ ᱵᱷᱤᱰᱤᱭᱳ ᱠᱚ ᱵᱮᱱᱟᱣ ᱠᱟᱫᱟ ᱠᱤ ᱱᱤᱝᱠᱟᱹᱱᱟᱜ ᱵᱷᱤᱰᱤᱭᱳ ᱵᱮᱱᱟᱣ ᱠᱟᱛᱮ ᱦᱚᱲ ᱵᱚᱱ ᱥᱩᱫᱷᱟᱹᱨᱚᱜᱼᱟ, ᱦᱟᱺᱰᱤ ᱯᱟᱹᱣᱨᱟᱹ ᱧᱩ ᱠᱟᱛᱮ ᱟᱯᱱᱟᱨ ᱡᱩᱨᱤᱯᱟᱹᱨᱤ ᱥᱟᱶ ᱵᱟᱵᱚᱱ ᱡᱷᱚᱜᱽᱲᱟᱜᱼᱟ ᱦᱟᱢᱮᱥᱟ, ᱟᱨ ᱵᱟᱵᱚᱱ ᱞᱟᱜᱟ ᱩᱰᱩᱝ ᱠᱚᱢᱟ, ᱪᱮᱫᱟᱜ ᱥᱮ ᱢᱤᱫ ᱡᱩᱨᱤ ᱵᱮᱜᱚᱨ ᱟᱨ ᱢᱤᱫ ᱯᱚᱨᱤᱵᱟᱨ ᱵᱮᱜᱚᱨ ᱡᱤᱭᱚᱱ ᱱᱤᱭᱟᱹ ᱡᱤᱱᱫᱮᱜᱤ ᱨᱮ ᱡᱤᱱᱟᱹ ᱟᱹᱰᱤ ᱢᱩᱥᱠᱤᱞ ᱫᱚ ᱪᱮᱫ ᱠᱚᱴᱷᱤᱱ ᱜᱮᱭᱟ ᱥᱮ ᱟᱹᱰᱤ ᱢᱩᱥᱠᱤᱞ ᱜᱮᱭᱟ ᱟᱨ ᱱᱟᱢᱩᱢᱠᱤᱱ ᱜᱮᱭᱟ, ᱥᱮ ᱵᱟᱝ?